ᱨᱚᱲ ᱛᱟᱢ ᱫᱚ ᱜᱟᱛᱮ ᱟᱴᱟᱞ ᱵᱟᱦᱟ, ᱞᱟᱸᱫᱟ ᱛᱟᱢ ᱫᱚ ᱜᱟᱛᱮ᱾ ᱡᱚᱦᱟᱨ ᱜᱮ ᱥᱟᱱᱟᱢ ᱠᱚ᱾ ᱛᱮᱦᱮᱧ ᱫᱚ ᱢᱤᱫᱴᱟᱝ ᱯᱟᱨᱠ ᱨᱮᱧ ᱦᱮᱡ ᱟᱠᱟᱱᱟ᱾ ᱟᱨ ᱱᱚᱣᱟ ᱯᱟᱨᱠ ᱫᱚ ᱦᱟᱭᱫᱨᱟᱵᱟᱫᱽ ᱥᱤᱴᱤ ᱨᱮᱭᱟᱜ ᱠᱟᱱᱟ᱾ ᱟᱨ ᱱᱚᱣᱟ ᱯᱟᱨᱠ ᱨᱮᱭᱟᱜ ᱧᱩᱛᱩᱢ ᱫᱚ ᱠᱟᱱᱟ ᱵᱳᱴᱟᱱᱤᱠᱟ ᱜᱟᱨᱰᱮᱱ᱾ ᱟᱫᱚ ᱱᱚᱣᱟ ᱵᱳᱴᱟᱱᱤᱠᱟ ᱜᱟᱨᱰᱮᱱ ᱨᱮᱜᱮ ᱢᱤᱱᱟᱹᱧᱟ᱾ ᱟᱨ ᱱᱚᱰᱮ ᱫᱚ ᱟᱹᱰᱤ ᱢᱚᱡᱽ ᱟᱹᱭᱠᱟᱹᱜ ᱠᱟᱱᱟ, ᱟᱹᱰᱤ ᱢᱚᱡᱽ ᱦᱚᱭ ᱠᱚ ᱥᱮ ᱟᱹᱰᱤ ᱢᱚᱡᱽ ᱟᱹᱭᱠᱟᱹᱜ ᱠᱟᱱᱟ᱾ ᱟᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱜᱚᱴᱟ ᱯᱟᱨᱠ ᱤᱧ ᱧᱮᱞ ᱦᱚᱪᱚ ᱵᱚᱱᱟ ᱱᱟᱦᱟᱜ᱾ ᱟᱹᱰᱤ ᱢᱚᱡᱽ ᱟᱹᱭᱠᱟᱹᱜᱼᱟ ᱮᱠᱟᱞ ᱛᱮ᱾ ᱟᱭᱢᱟ ᱦᱚᱲ ᱢᱮᱱᱟᱜ ᱠᱚᱣᱟ ᱱᱚᱰᱮ᱾ ᱟᱨ ᱢᱤᱫᱴᱟᱝ ᱚᱱᱠᱟᱱ ᱡᱟᱭᱜᱟ ᱢᱮᱱᱟᱜᱼᱟ, ᱦᱟᱸᱰᱮ ᱠᱷᱚᱡ ᱱᱚᱰᱮ ᱦᱟᱹᱵᱤᱡ ᱚᱱᱟ ᱵᱟᱵᱮᱨ ᱦᱚᱛᱮ ᱛᱮ ᱮᱠᱟᱞ ᱠᱚ ᱦᱟᱸᱰᱮ ᱠᱷᱚᱡ ᱠᱚ ᱟᱲᱟᱜ ᱜᱚᱫ ᱠᱟᱠᱚ ᱠᱟᱱᱟ, ᱫᱩᱲᱩᱵᱚᱜ ᱠᱟᱱᱟ ᱠᱚ, ᱚᱸᱰᱮ ᱠᱷᱚᱡ ᱟᱲᱟᱜ ᱜᱚᱫ ᱠᱟᱠᱚ ᱠᱟᱱᱟ ᱠᱚ, ᱟᱨ ᱱᱚᱜᱼᱚ ᱱᱚᱱᱛᱮ ᱠᱚ ᱦᱤᱡᱩᱜ ᱠᱟᱱᱟ ᱟᱹᱰᱤ ᱥᱟᱺᱜᱤᱧ᱾ ᱚᱱᱟ ᱠᱚᱵᱚᱱ ᱧᱮᱞᱟ᱾ ᱟᱨ ᱚᱱᱟ ᱦᱚᱭ ᱨᱮ, ᱚᱱᱟ ᱛᱟᱨ ᱪᱮᱛᱟᱱ ᱨᱮ ᱥᱟᱭᱠᱮᱞ ᱪᱟᱞᱟᱜ ᱠᱟᱱᱟ, ᱚᱱᱟ ᱦᱚᱸᱵᱚᱱ ᱧᱮᱞᱟ᱾ ᱟᱨ ᱢᱤᱫᱴᱟᱝ ᱜᱷᱟᱰᱞᱟᱜ ᱢᱮᱱᱟᱜᱼᱟ, ᱜᱷᱟᱰᱞᱟᱜ ᱵᱚᱞᱮ ᱛᱚ ᱢᱤᱫᱴᱟᱝ ᱱᱚᱣᱟ ᱤᱭᱟᱹ ᱠᱟᱱᱟ, ᱯᱩᱠᱷᱨᱤ ᱞᱮᱠᱟ ᱠᱟᱱᱟ᱾ ᱟᱨ ᱱᱚᱰᱮ ᱦᱚᱸ ᱟᱹᱰᱤ ᱟᱸᱴ ᱵᱟᱢᱵᱤ ᱢᱮᱱᱟᱜ ᱠᱚᱣᱟ, ᱚᱱᱟ ᱠᱚᱵᱚᱱ ᱧᱮᱞᱟ ᱱᱟᱦᱟᱜ᱾ ᱟᱨ ᱟᱹᱰᱤ ᱢᱚᱡᱟ ᱟᱹᱭᱠᱟᱹᱜᱼᱟ᱾ ᱢᱟ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ ᱟᱨ ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱵᱟᱭ᱾ ᱚᱸᱰᱮ ᱠᱚ ᱟᱲᱟᱜ ᱠᱮᱫᱮᱭᱟ ᱢᱤᱫᱴᱟᱝ, ᱦᱟᱹᱱᱤ ᱦᱤᱡᱩᱜ ᱠᱟᱱᱟ᱾ ᱱᱩᱭ, ᱱᱩᱭ᱾ ᱚᱱᱠᱟ ᱠᱚ ᱟᱲᱟᱜ ᱮᱫ ᱠᱚᱣᱟ ᱚᱸᱰᱮ ᱠᱷᱚᱡ, ᱟᱨ ᱠᱚ ᱪᱟᱞᱟᱜ ᱠᱟᱱᱟ ᱦᱟᱹᱱᱤ᱾ ᱦᱟᱹᱱᱤ, ᱦᱟᱹᱱᱤ᱾ ᱚᱱᱠᱟ᱾ ᱧᱮᱞ ᱠᱮᱫᱟ ᱯᱮ? ᱟᱨ ᱱᱚᱜᱼᱚᱭ ᱧᱮᱞᱚᱜ ᱠᱟᱱ ᱱᱚᱱᱛᱮ ᱫᱚ ᱢᱤᱫᱴᱟᱝ ᱜᱷᱟᱰᱞᱟᱜ ᱢᱮᱱᱟᱜᱼᱟ᱾ ᱟᱫᱚ ᱱᱚᱣᱟ ᱯᱩᱠᱷᱨᱤ ᱫᱚ ᱮᱠᱟᱞ ᱨᱚᱦᱚᱲ ᱜᱮᱭᱟ, ᱫᱟᱜ ᱛᱷᱚᱲᱟ ᱜᱟᱱ ᱢᱮᱱᱟᱜᱼᱟ, ᱦᱮᱸᱫᱮ ᱜᱮ ᱫᱟᱜ, ᱯᱩᱸᱰ ᱜᱮ ᱯᱩᱠᱷᱨᱤ, ᱚᱱᱠᱟ ᱫᱚ ᱵᱟᱹᱱᱩᱜᱼᱟ, ᱞᱮᱠᱤᱱ ᱦᱮᱸᱫᱮ ᱜᱮᱭᱟ ᱮᱠᱟᱞ ᱛᱮ ᱱᱚᱣᱟ᱾ ᱦᱮᱸ, ᱪᱮᱫ ᱫᱟᱜ ᱦᱚᱸ ᱵᱟᱹᱱᱩᱜᱼᱟ, ᱞᱮᱠᱤᱱ ᱟᱹᱰᱤ ᱟᱸᱴ ᱵᱟᱹᱢᱵᱤ ᱜᱮᱞᱮᱡ ᱢᱮᱱᱟᱜᱼᱟ ᱚᱸᱰᱮ ᱫᱚ᱾ ᱟᱫᱚ ᱱᱩᱭᱮ ᱢᱮᱱᱮᱫ ᱛᱟᱹᱞᱤᱧᱟ, "ᱵᱟᱞᱟᱝ ᱪᱟᱞᱟᱜ, ᱵᱟᱹᱢᱵᱤ ᱠᱚᱞᱟᱝ ᱧᱮᱞ ᱠᱚ?" ᱟᱫᱚ ᱵᱟᱹᱢᱵᱤ ᱪᱮᱫ ᱞᱮᱠᱟ ᱠᱚ ᱥᱟᱵ ᱠᱚᱣᱟ, ᱚᱱᱟ ᱦᱚᱸ ᱵᱟᱹᱞᱤᱧ ᱵᱟᱲᱟᱭᱟ᱾ ᱟᱫᱚ ᱟᱯᱮ ᱵᱟᱲᱟᱭ ᱠᱷᱟᱡ ᱱᱚᱣᱟ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ᱾ ᱵᱩᱨᱩ ᱜᱟᱡᱟᱲ ᱞᱮᱠᱟ ᱧᱮᱞᱚᱜ ᱠᱟᱱᱟ ᱱᱤᱭᱟᱹ ᱠᱚᱨᱮ ᱫᱚ, ᱢᱮᱱᱠᱷᱟᱱ ᱫᱷᱤᱨᱤ ᱫᱤᱥᱚᱢ ᱠᱟᱱᱟ, ᱫᱷᱤᱨᱤ ᱫᱤᱥᱚᱢ ᱠᱟᱱᱟ, ᱟᱹᱰᱤ ᱢᱚᱡᱽ ᱫᱤᱥᱚᱢ ᱠᱟᱱᱟ᱾ ᱟᱨ ᱮᱠᱟᱞ ᱠᱚ ᱜᱤᱫᱽᱨᱟᱹ ᱠᱚ ᱟᱲᱟᱜ ᱮᱫ ᱠᱚᱣᱟ, ᱦᱤᱡᱩᱜ ᱠᱟᱱᱟ ᱠᱚ ᱢᱚᱡᱽ ᱜᱮ᱾ ᱟᱹᱰᱤ ᱨᱟᱹᱥᱠᱟᱹ ᱠᱚ ᱧᱮᱞᱚᱜ ᱠᱟᱱᱟ ᱯᱨᱟᱭ᱾ ᱟᱨ ᱱᱚᱣᱟ ᱫᱤᱥᱚᱢ ᱫᱚ ᱟᱹᱰᱤ ᱢᱚᱡᱽ ᱟᱹᱭᱠᱟᱹᱜ ᱠᱟᱱᱟ᱾ ᱡᱟᱦᱟᱱᱟᱜ ᱵᱳᱨᱤᱝ ᱦᱚᱸ ᱵᱟᱝ ᱟᱹᱭᱠᱟᱹᱜ ᱠᱟᱱᱟ, ᱢᱳᱥᱚᱢ ᱦᱚᱸ ᱟᱹᱰᱤ ᱢᱚᱡᱽ ᱜᱮ ᱢᱮᱱᱟᱜᱼᱟ᱾ ᱟᱫᱚ ᱪᱷᱩᱴᱤ ᱠᱟᱛᱮ ᱱᱚᱣᱟ ᱫᱟᱬᱟᱱ ᱨᱮᱭᱟᱜ ᱥᱚᱢᱚᱭ ᱧᱟᱢ ᱠᱟᱱᱛᱮ ᱟᱹᱰᱤ ᱨᱟᱹᱥᱠᱟᱹ ᱟᱹᱭᱠᱟᱹᱜ ᱠᱟᱱᱟ᱾ ᱫᱮᱞᱟ, ᱟᱪᱪᱷᱟ ᱵᱚᱱ ᱧᱮᱞ ᱠᱟᱜ ᱞᱮᱜᱮ᱾ ᱫᱮᱞᱟ, ᱥᱩᱨ ᱧᱚᱜ ᱦᱤᱡᱩᱜ ᱚᱸᱰᱮ ᱠᱷᱚᱡ ᱠᱚ ᱟᱲᱟᱜ ᱮᱫ ᱠᱚᱣᱟ, ᱦᱟᱱᱮ ᱧᱮᱞᱚᱜ ᱠᱟᱱᱟ, ᱦᱟᱱᱮ ᱪᱮᱛᱟᱱ ᱨᱮ, ᱦᱟᱱᱮ ᱦᱟᱸᱰᱮ ᱠᱷᱚᱡ ᱠᱚ ᱟᱲᱟᱜ ᱮᱫ ᱠᱚᱣᱟ᱾ ᱚᱸᱰᱮ ᱠᱷᱚᱡ ᱜᱮ ᱦᱟᱱᱮ ᱦᱟᱸᱰᱮ ᱦᱟᱹᱵᱤᱡ ᱠᱚ ᱦᱤᱡᱩᱜ ᱠᱟᱱᱟ᱾ ᱟᱹᱰᱤ ᱢᱩᱥᱠᱤᱞ᱾ ᱡᱟᱹᱱᱤᱡ ᱱᱚᱣᱟ ᱨᱮ ᱫᱟᱜ ᱛᱟᱦᱮᱱ ᱠᱟᱱ ᱠᱷᱟᱡ ᱫᱚ ᱟᱹᱰᱤ ᱢᱚᱡᱽ ᱟᱹᱭᱠᱟᱹᱜ ᱠᱟᱱᱟ᱾ ᱱᱚᱜᱼᱚᱭ ᱫᱟᱜ ᱦᱚᱸ ᱵᱟᱹᱱᱩᱜᱼᱟ ᱱᱚᱣᱟ ᱨᱮᱫᱚ᱾ ᱢᱤᱫᱴᱟᱝ ᱰᱮ ᱰᱮ ᱵᱳᱴ ᱢᱮᱱᱟᱜᱼᱟ, ᱚᱱᱟ ᱡᱟᱸᱜᱟ ᱛᱮᱠᱚ ᱞᱮᱵᱮᱫ ᱦᱩᱭᱱᱟ ᱢᱮᱱᱟᱜᱼᱟ, ᱨᱚᱦᱚᱲ ᱠᱟᱱᱟ, ᱚᱛ ᱨᱮ ᱢᱮᱱᱟᱜᱼᱟ, ᱨᱚᱦᱚᱲ ᱚᱛ ᱨᱮ ᱟᱸᱡᱮᱫ ᱥᱟᱨᱮᱡ ᱠᱟᱱ ᱞᱮᱠᱟ ᱧᱮᱞᱚᱜ ᱠᱟᱱᱟ᱾ ᱛᱚ ᱫᱮᱞᱟ ᱟᱨᱦᱚᱸ ᱵᱚᱱ ᱧᱮᱞ ᱠᱟᱜ ᱞᱮᱜᱮ ᱪᱮᱫ ᱠᱚ ᱢᱮᱱᱟᱜᱼᱟ᱾ ᱫᱮᱞᱟ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ, ᱧᱮᱞ ᱞᱟᱹᱜᱤᱫ ᱛᱟᱦᱮᱱ ᱛᱟᱵᱚᱱ ᱠᱟᱹᱴᱤᱡ ᱠᱟᱹᱴᱤᱡ ᱯᱩᱞ ᱠᱚ ᱵᱮᱱᱟᱣ ᱵᱟᱲᱟ ᱠᱟᱫᱟ᱾ ᱟᱨ ᱱᱚᱣᱟ ᱯᱩᱞ ᱨᱮ ᱛᱟᱲᱟᱢ ᱵᱟᱲᱟ ᱟᱹᱰᱤ ᱢᱚᱡᱽ ᱵᱩᱡᱷᱟᱹᱜᱼᱟ᱾ ᱡᱟᱹᱱᱤᱡ ᱫᱟᱜ ᱛᱟᱦᱮᱱ ᱠᱷᱟᱱ ᱫᱚ ᱟᱹᱰᱤ ᱨᱟᱹᱥᱠᱟᱹ ᱟᱹᱭᱠᱟᱹᱜ ᱠᱟᱱᱟ᱾ ᱚᱸᱰᱮ ᱫᱟᱜ ᱠᱚ ᱯᱟᱭᱤᱯ ᱠᱚ ᱥᱮᱴ ᱠᱟᱫᱟ, ᱢᱚᱡᱽ ᱜᱮ ᱧᱮᱞᱚᱜ ᱠᱟᱱᱟ᱾ ᱫᱮᱞᱟ ᱵᱚᱱ ᱧᱮᱞ ᱠᱟᱜ ᱞᱮᱜᱮ᱾ ᱪᱮᱫ ᱞᱮᱠᱟᱢ ᱟᱹᱭᱠᱟᱹᱣ ᱫᱟ ᱱᱚᱣᱟ ᱫᱩᱲᱩᱵ ᱠᱟᱛᱮ? ᱢᱚᱡᱽ ᱜᱮ? ᱛᱩᱢᱫᱟᱜ ᱞᱮᱠᱟ ᱧᱮᱞᱚᱜ ᱠᱟᱱᱟ᱾ ᱛᱩᱢᱫᱟᱜ ᱞᱮᱠᱟ ᱧᱮᱞᱚᱜ ᱠᱟᱱᱟ, ᱦᱮᱸ? ᱟᱨ ᱫᱩᱲᱩᱵ? ᱛᱩᱢᱫᱟᱜ ᱠᱚ ᱤᱭᱟᱹ ᱠᱟᱱᱟ᱾ ᱦᱮᱸ, ᱱᱚᱣᱟ ᱫᱚ ᱚᱱᱟ ᱫᱟᱨᱮ ᱠᱚ ᱢᱟᱜ ᱟᱠᱟᱫ ᱞᱮᱠᱟ, ᱦᱮᱸ, ᱚᱱᱟ ᱠᱚ ᱜᱮᱫ ᱠᱟᱫᱟ ᱢᱚᱡᱽ ᱜᱮ, ᱚᱱᱠᱟ ᱧᱮᱞᱚᱜ ᱠᱟᱱᱟ, ᱢᱮᱱᱠᱷᱟᱱ ᱫᱷᱤᱨᱤ ᱨᱮᱭᱟᱜ ᱠᱚ ᱵᱮᱱᱟᱣ ᱠᱟᱫᱟ᱾ ᱟᱨ ᱟᱵᱚ ᱦᱚᱲᱟᱜ ᱡᱚᱱᱰᱨᱟ ᱦᱟᱲᱚ ᱢᱟᱲᱚ ᱢᱟᱱᱮ ᱪᱮᱛᱟᱱ ᱨᱮ᱾ ᱦᱮᱸ, ᱮᱠᱟᱞ ᱢᱟᱲᱚᱢ ᱠᱚ ᱵᱮᱱᱟᱣ ᱠᱟᱫᱟ᱾ ᱚᱸᱰᱮ ᱦᱚᱸ ᱢᱤᱫᱴᱟᱝ ᱢᱟᱲᱚᱢ ᱠᱚ ᱵᱮᱱᱟᱣ ᱠᱟᱫᱟ, ᱚᱸᱰᱮ ᱪᱚᱴ ᱨᱮ᱾ ᱯᱟᱨᱠ ᱨᱮᱫᱚ ᱟᱨ ᱪᱮᱫ ᱠᱚ ᱢᱮᱱᱟᱜᱼᱟ? ᱦᱮᱸ, ᱟᱨ ᱱᱚᱸᱰᱮ ᱪᱮᱫ ᱠᱚ ᱫᱟᱨᱮ ᱠᱚ ᱨᱚᱦᱚᱭ ᱠᱟᱫᱟ, ᱚᱱᱟ ᱠᱚ ᱨᱮᱭᱟᱜ ᱧᱩᱛᱩᱢ ᱠᱚ ᱚᱞ ᱵᱟᱲᱟ ᱠᱟᱫᱟ ᱚᱸᱰᱮ᱾ ᱚᱱᱠᱟ ᱜᱮ ᱯᱟᱨᱠ ᱨᱮᱫᱚ ᱨᱚᱦᱚᱭ ᱠᱟᱜᱼᱟ, ᱚᱱᱟ ᱠᱚ ᱨᱮᱭᱟᱜ ᱧᱩᱛᱩᱢ ᱠᱚ ᱚᱞ ᱠᱟᱜᱼᱟ᱾ ᱟᱨ ᱚᱱᱟ ᱠᱚ ᱧᱮᱞ ᱵᱟᱲᱟᱭ ᱢᱮ᱾ ᱜᱤᱫᱽᱨᱟᱹ ᱠᱚ ᱜᱟᱛᱮᱜᱼᱟ, ᱚᱸᱰᱮ ᱦᱚᱲ ᱠᱚ ᱫᱩᱲᱩᱵ ᱠᱟᱱᱟ, ᱟᱭᱢᱟ ᱦᱚᱲ᱾ ᱫᱮᱞᱟ, ᱟᱪᱪᱷᱟ, ᱞᱟᱦᱟ ᱥᱮᱫ ᱵᱚᱱ ᱧᱮᱞ ᱠᱟᱜ ᱞᱮᱜᱮ᱾ ᱱᱤᱛᱚᱜ ᱜᱟᱛᱮᱭᱟᱜ ᱢᱮᱱᱟᱜᱼᱟ, ᱪᱮᱫ ᱠᱚᱪᱚ ᱜᱤᱫᱽᱨᱟᱹ ᱠᱚ ᱞᱟᱹᱜᱤᱫ ᱫᱚ ᱟᱹᱰᱤ ᱢᱚᱡᱽ ᱠᱟᱱᱟ ᱚᱸᱰᱮ ᱫᱚ᱾ ᱟᱲᱟᱜ ᱜᱮᱭᱟ ᱠᱚ ᱱᱟᱦᱟᱜ ᱢᱚᱡᱽ ᱜᱮ, ᱦᱟᱱᱮ ᱠᱚ ᱫᱮᱡᱚᱜ ᱠᱟᱱᱟ ᱥᱟᱭᱠᱮᱞ ᱨᱮ᱾ ᱦᱮᱞᱢᱮᱴ ᱠᱚ ᱦᱚᱨᱚᱜ ᱦᱚᱪᱚ ᱠᱟᱫᱮᱭᱟ᱾ ᱱᱚᱣᱟ ᱨᱮᱫᱚ ᱛᱟᱨ ᱢᱮᱱᱟᱜᱼᱟ, ᱦᱮᱸ, ᱛᱟᱨ ᱢᱮᱱᱟᱜᱼᱟ, ᱛᱟᱨ᱾ ᱩᱱᱤ ᱦᱤᱡᱩᱜ ᱠᱟᱱᱟ, ᱚᱱᱟᱨᱮ ᱪᱟᱹᱞᱩᱭᱮᱫᱟ ᱥᱟᱭᱠᱮᱞ᱾ ᱚᱱᱟ ᱥᱟᱭᱠᱮᱞ ᱨᱮᱫᱚ ᱢᱮᱱᱠᱷᱟᱱ ᱢᱤᱫᱴᱟᱝ ᱡᱚᱛᱚᱣᱟᱜ ᱴᱷᱤᱠ ᱜᱮᱭᱟ, ᱟᱨ ᱪᱮᱱ ᱦᱚᱸ ᱢᱮᱱᱟᱜ ᱜᱮᱭᱟ, ᱨᱤᱝ ᱢᱮᱱᱟᱜᱼᱟ, ᱟᱨ ᱴᱟᱭᱟᱨ ᱫᱚ ᱵᱟᱹᱱᱩᱜᱼᱟ᱾ ᱟᱫᱚ ᱚᱱᱟ ᱨᱤᱝ ᱨᱮᱭᱟᱜ ᱚᱱᱮ ᱡᱚ, ᱪᱮᱫ ᱠᱚ ᱢᱮᱛᱟᱜᱼᱟ, ᱨᱤᱜᱷᱟᱹ ᱢᱮᱱᱟᱜᱼᱟ, ᱚᱱᱟ ᱨᱤᱜᱷᱟᱹ ᱨᱤᱜᱷᱟᱹ ᱛᱮᱜᱮ ᱪᱟᱞᱟᱜ ᱠᱟᱱᱟ ᱱᱚᱣᱟ ᱥᱟᱭᱠᱮᱞ ᱫᱚ᱾ ᱟᱫᱚ ᱱᱟᱦᱟᱜ ᱱᱩᱭ ᱵᱟᱭ ᱞᱮᱵᱮᱫ ᱫᱟᱲᱮᱭᱟᱜ ᱠᱟᱱᱟ, ᱵᱚᱛᱚᱨᱚᱜ ᱠᱟᱱᱛᱮ ᱱᱩᱭ ᱚᱨᱮ ᱠᱟᱱᱟ᱾ ᱧᱮᱞ ᱞᱮᱯᱮ, ᱚᱱᱠᱟ ᱞᱮᱵᱮᱫ ᱤᱫᱤ᱾ ᱟᱹᱰᱤ ᱵᱟᱹᱲᱦᱤᱭᱟᱹ ᱜᱮᱭᱟ, ᱱᱟᱯᱟᱭ ᱜᱮ ᱟᱹᱭᱠᱟᱹᱜ ᱠᱟᱱᱟ ᱧᱮᱞ ᱵᱟᱲᱟᱭ ᱦᱚᱸ᱾ ᱟᱨ ᱩᱱᱤ ᱪᱟᱹᱞᱩᱭ, ᱩᱱᱤ ᱡᱟᱹᱱᱤᱡ ᱢᱚᱡᱽ ᱜᱮ ᱟᱹᱭᱠᱟᱹᱣ ᱫᱟ, ᱵᱚᱛᱚᱨ ᱵᱚᱛᱚᱨ ᱛᱮ ᱪᱟᱹᱞᱩᱭᱮᱫᱟ᱾ ᱜᱤᱫᱽᱨᱟᱹ ᱠᱟᱱᱟᱭ, 12-13 ᱥᱟᱞ ᱨᱮᱱ᱾ ᱟᱨ ᱯᱟᱨᱠ ᱨᱮᱫᱚ ᱟᱭᱢᱟ ᱦᱚᱲ, ᱚᱠᱚᱭ ᱫᱚᱠᱚ ᱜᱤᱛᱤᱡ ᱠᱟᱱᱟ ᱠᱚ, ᱫᱩᱲᱩᱵ ᱠᱟᱱᱟ ᱠᱚ, ᱛᱮᱦᱮᱧ ᱫᱚᱠᱚ ᱪᱷᱩᱴᱤ ᱟᱠᱟᱱ ᱛᱮ᱾ ᱦᱮᱸ, ᱟᱫᱚ ᱱᱚᱣᱟ ᱨᱮᱫᱚ ᱯᱚᱭᱥᱟ ᱦᱚᱸ ᱞᱟᱜᱟᱜ ᱠᱟᱱᱟ᱾ ᱡᱮᱭᱥᱮ ᱦᱟᱸᱰᱮ ᱠᱷᱚᱡ ᱮᱱᱴᱨᱤ ᱦᱩᱭᱱᱟ, ᱛᱚ ᱮᱱᱴᱨᱤ ᱨᱮᱭᱟᱜ ᱯᱚᱭᱥᱟ ᱞᱟᱜᱟᱣᱱᱟ᱾ ᱟᱨ ᱠᱚᱭᱚᱜ ᱠᱟᱫᱟ ᱠᱚ ᱱᱩᱠᱩ᱾ ᱚᱸᱰᱮ ᱚᱞ ᱟᱠᱟᱱᱟ᱾ ᱯᱚᱭᱥᱟ ᱞᱟᱜᱟᱜ ᱠᱟᱱᱟ ᱱᱚᱸᱰᱮ ᱫᱚ᱾ ᱩᱞᱴᱟᱹᱣ ᱛᱮ ᱦᱤᱡᱩᱜ ᱠᱟᱱᱟ, ᱧᱮᱞ ᱛᱟᱵᱚᱱ ᱯᱮ᱾ ᱱᱚᱣᱟ ᱯᱟᱨᱠ ᱨᱮᱭᱟᱜ ᱢᱟᱡᱟ ᱜᱮ ᱠᱩᱪ ᱚᱨ ᱜᱮᱭᱟ ᱟᱹᱭᱠᱟᱹᱜ ᱠᱟᱱᱟ ᱮᱠᱟᱞ᱾ ᱱᱚᱰᱮ ᱫᱟᱨᱮ᱾ ᱵᱟᱨᱭᱟ ᱪᱮᱬᱮ ᱦᱮᱱᱟᱜ ᱠᱚᱣᱟ᱾ ᱪᱤᱞᱤ ᱪᱮᱬᱮ ᱠᱟᱱᱟ ᱠᱚ ᱱᱩᱠᱩ? ᱪᱤᱞᱤ ᱪᱮᱬᱮ ᱠᱟᱱᱟ ᱠᱚ ᱱᱩᱠᱩ? ᱪᱤᱞᱤ ᱪᱮᱬᱮ ᱠᱚ ᱵᱮᱱᱟᱣ ᱟᱠᱟᱫ ᱠᱚᱣᱟ? ᱯᱤᱭᱳ, ᱯᱤᱭᱳ, ᱦᱟᱹᱨᱭᱟᱹᱲ ᱫᱚ ᱯᱤᱭᱳ ᱪᱮᱬᱮ ᱠᱟᱱᱟᱭ᱾ ᱚ ᱟᱪᱪᱷᱟ, ᱱᱚᱸᱰᱮ ᱦᱚᱸ ᱢᱮᱱᱟᱭ ᱢᱤᱫᱴᱟᱝ ᱯᱤᱭᱳ ᱪᱮᱬᱮ᱾ ᱫᱟᱜ ᱠᱚ ᱚᱱᱠᱟ ᱧᱮᱞᱚᱜ ᱠᱟᱱᱟ᱾ ᱦᱮᱸ, ᱫᱟᱜ ᱠᱚ ᱞᱮᱠᱟ ᱧᱮᱞᱚᱜ ᱠᱟᱱᱟ, ᱦᱟᱹᱱᱤᱴᱟᱜ ᱫᱚ ᱜᱤᱫᱤ ᱞᱮᱠᱟ ᱧᱮᱞᱚᱜ ᱠᱟᱱᱟ᱾ ᱟᱨ ᱯᱤᱭᱳ ᱪᱮᱬᱮ᱾ ᱵᱟᱵᱚᱱ ᱨᱚᱲᱟ, ᱵᱟᱵᱚ ᱥᱮᱨᱮᱧ ᱢᱮᱱᱟᱜᱼᱟ ᱢᱤᱫᱴᱟᱝ, "ᱚᱛ ᱨᱮᱦᱚᱸᱢ ᱯᱤᱭᱳ ᱟᱹᱫᱤᱧ, ᱫᱟᱨᱮ ᱨᱮᱦᱚᱸᱢ ᱯᱤᱭᱳ ᱟᱹᱫᱤᱧ᱾" ᱫᱟᱨᱮ ᱨᱟᱯᱟᱜ, ᱫᱟᱨᱮ ᱨᱟᱯᱟᱜ ᱢᱮᱱᱟᱜᱼᱟ᱾ ᱟᱦᱳ, ᱦᱟᱹᱱᱤ ᱱᱚᱰᱮ ᱢᱤᱫᱴᱟᱝ ᱰᱮᱰᱮ ᱵᱟᱭ ᱧᱮᱞ ᱴᱷᱤᱠᱚᱜ ᱠᱟᱱ ᱛᱟᱦᱮᱸ, ᱩᱱᱤ ᱫᱟᱨᱮ ᱡᱟᱯᱟᱜ ᱢᱮᱱᱟᱭᱟ᱾ ᱪᱟᱜ ᱮᱢ ᱢᱤᱛᱟᱹᱧ ᱜᱟᱛᱮ ᱫᱟᱨᱮ ᱡᱟᱯᱟᱜ, ᱟᱞᱟᱠ ᱡᱟᱹᱲᱤ᱾ ᱚᱱᱠᱟᱜᱮ ᱦᱟᱸᱰᱮ ᱢᱤᱫᱴᱟᱝ ᱫᱟᱨᱮ ᱡᱟᱯᱟᱜ ᱪᱮᱬᱮ ᱢᱮᱱᱟᱭᱟ᱾ ᱟᱫᱚ ᱪᱮᱫ ᱠᱚ ᱢᱮᱛᱟ ᱠᱚᱣᱟ ᱦᱤᱱᱫᱤ ᱛᱮᱫᱚ? ᱠᱟᱴᱯᱷᱟᱹᱲᱣᱟ, ᱠᱟᱴᱯᱷᱟᱹᱲᱣᱟ ᱠᱟᱱᱟᱭ᱾ ᱟᱭᱢᱟ ᱦᱚᱲ ᱢᱮᱱᱟᱜ ᱠᱚᱣᱟ, ᱦᱟᱱᱛᱮ ᱱᱟᱛᱮ ᱠᱚ ᱯᱟᱥᱱᱟᱣ ᱟᱠᱟᱱ ᱛᱮ ᱵᱟᱠᱚ ᱧᱮᱞᱚᱜ ᱠᱟᱱᱟ᱾ ᱟᱨ ᱱᱚᱜᱼᱚ ᱱᱚᱛᱮ ᱫᱚ, ᱱᱚᱸᱰᱮ ᱦᱚᱸ ᱡᱷᱤᱞᱟᱹᱜ ᱢᱮᱱᱟᱜᱼᱟ, ᱦᱟᱱᱮ ᱪᱚᱴ ᱨᱮ᱾ ᱚᱸᱰᱮ ᱠᱚ ᱡᱷᱤᱞᱟᱹᱜᱼᱟ, ᱚᱸᱰᱮ ᱤᱭᱟᱹ ᱠᱟᱛᱮ, ᱥᱮᱱ ᱠᱟᱛᱮ᱾ ᱱᱚᱣᱟ ᱫᱮᱡ ᱡᱚᱜ ᱢᱮ ᱚᱸᱰᱮ ᱠᱷᱚᱱ, ᱦᱟᱸᱰᱮ ᱠᱷᱚᱱ ᱡᱷᱤᱞᱟᱹ ᱪᱟᱞᱟᱜ ᱢᱮ᱾ ᱚᱱᱮ ᱚᱱᱟ ᱠᱚ ᱯᱷᱮᱥᱤᱞᱤᱴᱤ ᱢᱮᱱᱟᱜᱼᱟ ᱱᱚᱸᱰᱮ ᱫᱚ, ᱢᱚᱡᱽ ᱜᱮᱭᱟ᱾ ᱟᱨ ᱡᱟᱦᱟᱱᱟᱜ ᱠᱷᱟᱥ ᱫᱚ ᱪᱮᱫ, ᱱᱚᱸᱰᱮ ᱢᱤᱫᱴᱟᱝ ᱡᱚᱢᱟᱜ ᱧᱩᱣᱟᱜ ᱢᱮᱱᱟᱜᱼᱟ, ᱟᱨ ᱠᱮᱱᱴᱤᱱ ᱠᱟᱱᱟ ᱱᱚᱸᱰᱮ ᱫᱚ᱾ ᱟᱹᱰᱤ ᱢᱚᱡᱽ ᱫᱟᱜ ᱚᱸᱰᱮ ᱠᱚ ᱦᱩᱧᱦᱟᱹᱨ ᱛᱩᱫᱩᱜ ᱠᱟᱱᱟ᱾ ᱚᱸᱰᱮ ᱫᱟᱜ ᱧᱮᱞ ᱛᱟᱵᱚᱱ ᱯᱮ, ᱥᱩᱨ ᱧᱚᱜ ᱠᱷᱚᱱ ᱧᱮᱞ ᱦᱚᱪᱚ ᱵᱚᱱᱟ᱾ ᱚᱸᱰᱮᱱᱟᱜ ᱯᱷᱳᱣᱟᱨᱤ ᱫᱚ ᱮᱠᱟᱞ ᱟᱹᱰᱤ ᱢᱚᱡᱽ ᱜᱮᱭᱟ᱾ ᱧᱮᱞ ᱠᱮᱫᱟ ᱯᱮ? ᱚᱸᱰᱮ ᱫᱚ ᱢᱚᱴᱚᱨ ᱠᱚ ᱥᱮᱴ ᱠᱮᱫᱟ ᱛᱷᱚᱨ, ᱚᱱᱟ ᱵᱮᱲᱦᱟᱭ ᱛᱮ ᱫᱟᱜ, ᱦᱮᱸ, ᱪᱷᱟᱹᱨᱭᱟᱹᱜ ᱠᱟᱱᱟ ᱫᱟᱜ᱾ ᱛᱷᱚᱲᱟ ᱪᱷᱳᱴᱳ ᱪᱷᱳᱴᱳ ᱠᱟᱱᱟ᱾ ᱚᱸᱰᱮ ᱫᱚ ᱠᱮᱱᱴᱤᱱ ᱢᱮᱱᱟᱜᱼᱟ ᱚᱸᱰᱮ ᱫᱚ᱾ ᱢᱟᱨᱟᱜ ᱮ ᱨᱟᱜ ᱮᱫᱟ, ᱮᱠᱟᱞ ᱢᱟᱨᱟᱜ ᱮ ᱦᱮᱧᱚᱲ ᱮᱫᱟ ᱟᱹᱰᱤ ᱢᱚᱡᱽ ᱛᱮ᱾ ᱡᱟᱦᱟᱱᱟᱜ ᱞᱟᱝ ᱡᱚᱢᱟ? दो मसाला। हाँ, दो। फुल ना? हाँ, ये छोटे छोटे। दो मजा। ये पेरिंग है, 40 में है। 20 रुपीज़। 20। यूपीआई कर। हाँ। यूपीआई। कितना दूँ? 40 रुपये। 40। 40 रुपये। ᱵᱤᱨᱭᱟᱱᱤ ᱦᱳᱴᱮᱞ ᱨᱮ ᱢᱮᱱᱟᱜᱼᱟ? ᱯᱩᱨᱟᱹ ᱞᱤᱧ ᱫᱟᱬᱟ ᱵᱟᱲᱟ ᱟᱠᱟᱫ ᱛᱮ, ᱟᱜᱟᱨ ᱱᱚᱜᱼᱚᱭ ᱱᱤᱭᱟᱹ ᱢᱚᱡᱟ ᱞᱤᱧ ᱧᱩ ᱠᱟᱛᱮ ᱢᱚᱡᱟ ᱞᱤᱧ ᱟᱹᱭᱠᱟᱹᱣᱟ ᱥᱮ ᱵᱟᱝ, ᱧᱩ ᱟᱹᱭᱠᱟᱹᱣ ᱫᱟᱞᱤᱧ ᱱᱟᱦᱟᱜ᱾ ᱦᱟᱛᱟᱣ ᱠᱮᱫᱟᱞᱤᱧ᱾ ᱥᱟᱵ ᱠᱮᱫᱟᱢ? ᱴᱷᱤᱠ᱾ ᱫᱩᱲᱩᱵ ᱟᱞᱟᱝ ᱱᱚᱛᱮ ᱨᱮ, ᱟᱞᱟᱝ ᱦᱚᱸ ᱧᱩᱭᱟᱞᱟᱝ᱾ ᱟᱹᱞᱤᱧ ᱦᱚᱸᱞᱤᱧ ᱠᱳᱥᱤᱥ ᱮᱫᱟ ᱱᱚᱰᱮ ᱞᱤᱧ ᱫᱩᱲᱩᱵᱼᱟ᱾ ᱟᱨ ᱛᱮᱦᱮᱧ ᱫᱚ ᱢᱚᱡᱟ ᱞᱤᱧ ᱦᱟᱛᱟᱣ ᱠᱟᱜ ᱞᱤᱧ, ᱢᱚᱡᱟ ᱨᱮᱭᱟᱜ᱾ ᱦᱮᱸ᱾ ᱟᱨ ᱪᱮᱫ ᱞᱮᱠᱟᱢ ᱟᱹᱭᱠᱟᱹᱣ ᱠᱮᱫᱟ ᱛᱮᱦᱮᱧ, ᱱᱚᱣᱟ ᱛᱮᱦᱮᱧ ᱪᱷᱩᱴᱤ ᱫᱤᱱ ᱨᱮ? ᱤᱧ ᱫᱚ ᱚᱸᱰᱮ ᱯᱷᱟᱥᱴ ᱰᱮ ᱱᱚᱰᱮ ᱦᱮᱡ ᱠᱟᱱ ᱛᱟᱦᱮᱸ, ᱟᱨ ᱪᱷᱩᱴᱤ ᱵᱟᱝ ᱧᱟᱢᱚᱜ ᱠᱟᱱ ᱛᱟᱦᱮᱸᱫ᱾ ᱦᱮᱸ, ᱪᱷᱩᱴᱤ ᱵᱟᱝ ᱧᱟᱢᱚᱜ ᱠᱟᱱ ᱛᱟᱦᱮᱸᱜᱼᱟ, ᱯᱟᱹᱦᱤᱞ ᱠᱟᱛᱷᱟ ᱫᱚ ᱚᱱᱟ ᱠᱟᱱᱟ᱾ ᱟᱨ ᱦᱮᱡ ᱠᱟᱱ ᱠᱷᱟᱡ ᱫᱚ ᱛᱮᱦᱮᱧ ᱫᱚ ᱟᱹᱰᱤ ᱨᱟᱹᱥᱠᱟᱹ ᱟᱹᱭᱠᱟᱹᱜ ᱠᱟᱱᱟ ᱛᱚ᱾ ᱦᱮᱸ, ᱪᱷᱩᱴᱤ ᱦᱚᱸ ᱪᱷᱩᱴᱤ ᱛᱮ, ᱟᱨ ᱦᱚᱲ ᱠᱚᱞᱤᱧ ᱧᱮᱞ ᱵᱟᱲᱟᱭᱮᱫ ᱠᱚᱣᱟ ᱛᱷᱚᱨ, ᱟᱹᱰᱤ ᱨᱟᱹᱥᱠᱟᱹ ᱞᱤᱧ ᱟᱹᱭᱠᱟᱹᱣ ᱮᱫᱟ᱾ ᱞᱮᱠᱤᱱ ᱢᱟᱨᱟᱜ ᱠᱚ ᱨᱟᱜ ᱞᱮᱠᱤᱱ ᱵᱟᱠᱚ ᱧᱮᱞ ᱧᱟᱢᱚᱜ ᱠᱟᱱᱟ᱾ ᱦᱮᱸ, ᱢᱟᱨᱟᱜ ᱠᱚ ᱨᱟᱜ ᱮᱫᱟ, ᱧᱮᱞ ᱦᱚᱸ ᱵᱟᱹᱞᱤᱧ ᱧᱮᱞ ᱧᱟᱢᱮᱫ ᱠᱚᱣᱟ, ᱚᱠᱟ ᱥᱮᱫ ᱨᱮ ᱢᱮᱱᱟᱜ ᱠᱚᱣᱟ ᱢᱟᱨᱟᱜ᱾ ᱢᱤᱫᱴᱮᱡ ᱠᱚ ᱥᱮᱨᱮᱧ ᱠᱮᱫ ᱞᱮᱠᱟ, ᱢᱟᱨᱟᱜ ᱠᱚ ᱦᱮᱭᱚᱝ ᱠᱮᱫᱟ, ᱥᱤᱢ ᱠᱚ ᱨᱟᱜ ᱠᱮᱫᱟ᱾ ᱦᱮᱸ, ᱢᱤᱫᱴᱟᱝ ᱥᱮᱨᱮᱧ ᱢᱮᱱᱟᱜᱼᱟ᱾ ᱢᱤᱫᱴᱟᱝ ᱥᱮᱨᱮᱧ ᱢᱮᱱᱟᱜᱼᱟ ᱛᱷᱚᱨ, ᱢᱟᱨᱟᱜ ᱠᱚ ᱦᱮᱭᱚᱲ ᱠᱮᱫᱟ, ᱥᱤᱢ ᱦᱚᱸᱠᱚ ᱨᱟᱜ ᱠᱮᱫᱟ, ᱢᱟᱥᱮ ᱫᱩᱞᱟᱹᱲ ᱵᱮᱨᱮᱫ ᱢᱮ᱾ ᱟᱫᱚ ᱥᱟᱹᱨᱤᱜᱮ ᱢᱟᱨᱟᱜ ᱨᱟᱜ ᱫᱚᱞᱤᱧ ᱟᱸᱡᱚᱢ ᱮᱫᱟ, ᱢᱮᱱᱠᱷᱟᱱ ᱵᱟᱹᱞᱤᱧ ᱧᱮᱞ ᱧᱟᱢᱮᱫ ᱠᱚᱣᱟ᱾ ᱦᱮᱸ, ᱢᱟ ᱟᱪᱪᱷᱟ, ᱧᱩ ᱵᱟᱲᱟ ᱠᱟᱛᱮ ᱞᱤᱧ ᱵᱮᱨᱮᱫᱚᱜ ᱠᱟᱱᱟ᱾ ᱟᱪᱪᱷᱟ, ᱤᱱᱟᱹ ᱠᱟᱛᱮ ᱚᱱᱟ ᱥᱮᱨᱮᱧ ᱞᱮᱠᱟ ᱟᱨᱦᱚᱸ ᱱᱟᱣᱟ ᱥᱮᱫ ᱵᱚᱱ ᱧᱮᱞ ᱤᱫᱤᱭᱟ᱾ ᱴᱷᱤᱠ ᱜᱮᱭᱟ? ᱡᱷᱤᱡ ᱞᱟᱦᱟ ᱨᱮᱫᱚ ᱚᱱᱠᱟ ᱡᱟᱹᱨᱩᱲᱟ, ᱰᱚᱠᱴᱚᱨ ᱠᱚ ᱢᱮᱱ ᱞᱮᱠᱟ᱾ ᱟᱫᱚ ᱢᱟᱡᱟᱧ ᱟᱹᱭᱠᱟᱹᱣ ᱠᱟᱱ ᱜᱮᱭᱟ ᱥᱮ ᱢᱟᱡᱟ ᱟᱹᱭᱠᱟᱹᱜ ᱠᱟᱱᱟ ᱥᱮ ᱵᱟᱝ, ᱧᱩ ᱟᱹᱭᱠᱟᱹᱜ ᱠᱟᱱ ᱜᱮᱭᱟ᱾ ᱟᱨᱮ ᱵᱟᱯ ᱨᱮ, ᱢᱟᱡᱟ ᱜᱮᱭᱟ ᱱᱚᱣᱟ ᱫᱚ, ᱟᱹᱰᱤ ᱢᱚᱡᱟ ᱟᱹᱭᱠᱟᱹᱜ ᱠᱟᱱᱟ᱾ ᱟᱨ ᱱᱚᱣᱟ ᱢᱟᱡᱟ ᱫᱚ ᱦᱮᱲᱮᱢ ᱢᱮᱥᱟᱞ ᱛᱷᱚᱲᱟ ᱜᱟᱱ ᱡᱚᱡᱚ ᱟᱹᱭᱠᱟᱹᱜ ᱠᱟᱱᱟ᱾ ᱟᱹᱰᱤ ᱡᱚᱡᱚ ᱫᱚ ᱵᱟᱝ, ᱦᱮᱲᱮᱢ ᱫᱚ ᱡᱟᱹᱥᱛᱤ ᱜᱮᱭᱟ, ᱡᱚᱡᱚ ᱫᱚ ᱧᱩ ᱢᱩᱪᱟᱹᱫ ᱟᱹᱭᱠᱟᱹᱜ ᱠᱟᱱᱟ᱾ ᱟᱹᱰᱤ ᱢᱚᱡᱽ᱾ ᱦᱮᱸ, ᱱᱚᱜᱼᱚᱭ ᱱᱤᱭᱟᱹ ᱫᱚ ᱢᱮᱱᱴᱮᱱᱮᱱᱥ ᱚᱲᱟᱜ ᱠᱟᱱ ᱛᱟᱠᱚᱣᱟ, ᱠᱚ ᱢᱮᱱᱴᱮᱱ ᱵᱟᱲᱟᱭᱮᱫᱟ᱾ ᱚᱸᱰᱮ ᱢᱤᱫᱴᱟᱝ ᱰᱩᱝᱨᱤ ᱪᱮᱛᱟᱱ ᱠᱟᱱᱟ᱾ ᱜᱚᱛᱚᱢ ᱵᱩᱫᱽᱫᱷᱚ ᱯᱷᱳᱴᱳ ᱠᱚ ᱫᱚᱦᱚ ᱟᱠᱟᱫ ᱛᱟᱭᱟ᱾ ᱟᱨ ᱴᱷᱤᱠ ᱜᱮᱭᱟ, ᱚᱱᱠᱟ ᱟᱹᱰᱤ ᱢᱚᱡᱽ ᱦᱟᱹᱨᱭᱟᱹᱲ ᱜᱮ ᱫᱟᱨᱮ ᱧᱮᱞᱚᱜ ᱠᱟᱱᱟ ᱚᱸᱰᱮ ᱫᱚ᱾ ᱢᱚᱡᱽ ᱜᱮ᱾ ᱟᱨ ᱚᱱᱛᱮ ᱦᱚᱸ ᱚᱱᱛᱮ ᱧᱮᱞᱚᱜ ᱠᱟᱱᱟ ᱜᱚᱛᱚᱢ ᱵᱩᱫᱽᱫᱷᱚ ᱨᱮᱭᱟᱜ ᱤᱭᱟᱹ ᱠᱟᱱᱟ᱾ ᱟᱨ ᱱᱚᱰᱮ ᱜᱮ ᱢᱚᱡᱽ ᱧᱚᱜ ᱜᱮᱭᱟ ᱱᱚᱰᱮ᱾ ᱟᱨ ᱚᱱᱟ ᱟᱲᱮ ᱫᱚ ᱦᱚᱲ ᱠᱚ ᱫᱩᱲᱩᱵ ᱠᱟᱱᱟ, ᱭᱳᱜᱟ ᱠᱟᱱᱟ ᱠᱚ ᱚᱸᱰᱮ ᱫᱚ, ᱭᱳᱜᱟ ᱡᱟᱭᱜᱟ ᱠᱟᱱᱟ᱾ ᱟᱫᱚ ᱫᱮᱞᱟ᱾ ᱚᱠᱟᱨᱮ? ᱱᱩᱠᱩ ᱠᱩᱲᱤ ᱫᱚ ᱮᱱᱟᱱ ᱠᱷᱚᱱ ᱠᱚ ᱮᱱᱮᱡ ᱠᱟᱱᱟ, ᱟᱫᱚ ᱵᱟᱠᱚ ᱮᱱᱮᱡ ᱡᱩᱛ ᱦᱚᱪᱚᱭᱮᱫᱟ᱾ ᱟᱫᱚ ᱱᱤᱛ ᱦᱚᱸ ᱞᱤᱧ ᱧᱟᱢᱮᱫ ᱠᱚᱣᱟ ᱚᱸᱰᱮ ᱜᱮ, ᱮᱱᱟᱱ ᱦᱚᱸ ᱛᱟᱠᱚ ᱛᱟᱦᱮᱱᱟ᱾ ᱪᱮᱫ ᱚᱱᱛᱮ ᱠᱟᱱᱟ? ᱢᱤᱫᱴᱟᱝ ᱤᱭᱟᱹ ᱠᱟᱱᱟ, ᱰᱷᱤᱯ ᱞᱮᱠᱟ, ᱰᱷᱤᱯ ᱢᱟᱱᱮ ᱫᱚ ᱵᱩᱨᱩ ᱵᱚᱴᱠᱚᱡ ᱞᱮᱠᱟ ᱠᱟᱱᱟ ᱱᱚᱰᱮ ᱫᱚ᱾ ᱟᱫᱚ ᱟᱹᱰᱤ ᱢᱚᱡᱽ ᱧᱮᱞᱚᱜ ᱠᱟᱱᱟ ᱱᱚᱰᱮ ᱵᱩᱨᱩ ᱵᱚᱴᱠᱚᱡ᱾ ᱦᱟᱱᱮ ᱦᱟᱸᱰᱮ ᱢᱟᱨᱟᱜ ᱯᱮ ᱧᱮᱞᱮ ᱠᱷᱟᱡ, ᱦᱟᱹᱱᱤ ᱦᱟᱹᱱᱤ ᱟᱹᱰᱤ ᱢᱚᱡᱽ ᱧᱮᱞᱚᱜ ᱠᱟᱱᱟ᱾ ᱧᱮᱞ ᱧᱟᱢᱮ ᱠᱟᱱ ᱠᱷᱟᱡ ᱯᱮ, ᱦᱟᱹᱱᱤ ᱦᱟᱸᱰᱮ ᱧᱮᱞ ᱧᱟᱢ ᱠᱮᱫᱮᱭᱟᱢ? ᱦᱟᱹᱱᱤ, ᱦᱟᱹᱱᱤ, ᱦᱟᱹᱱᱤ ᱢᱟᱨᱟᱜ ᱵᱟᱭ ᱧᱮᱞᱚᱜ ᱠᱟᱱᱟ? ᱫᱮᱞᱟ ᱟᱪᱪᱷᱟ, ᱱᱩᱠᱩ ᱢᱟᱨᱟᱜ ᱵᱚᱱ ᱧᱮᱞ ᱞᱮᱜᱟ ᱠᱚᱣᱟ᱾ ᱢᱟᱨᱟᱜ ᱚᱠᱟ ᱠᱚᱨᱮ ᱢᱮᱱᱟᱜ ᱠᱚᱣᱟ? ᱠᱳᱥᱤᱥ ᱫᱟ ᱢᱟᱨᱟᱜ ᱵᱚᱱ ᱧᱮᱞ ᱠᱚᱣᱟ᱾ ᱢᱟᱨᱟᱜ ᱫᱚ ᱤᱧ ᱦᱚᱸ ᱵᱟᱹᱧ ᱧᱮᱞ ᱵᱟᱲᱟ ᱟᱠᱟᱫ ᱠᱚᱣᱟ᱾ ᱟᱫᱚ ᱚᱸᱰᱮ ᱦᱚᱲ ᱠᱚ ᱠᱚᱭᱚᱜ ᱤᱫᱤᱭᱟ, ᱢᱟᱨᱟᱜ ᱧᱮᱞᱚᱜ ᱠᱟᱱᱟ ᱥᱮ ᱵᱟᱝ᱾ ᱦᱟᱱᱮ ᱦᱟᱱᱮ ᱠᱚ ᱵᱷᱤᱰᱤᱭᱳ ᱵᱟᱲᱟᱭ ᱜᱮᱭᱟ ᱢᱟᱨᱟᱜ, ᱮᱠᱟᱞ ᱢᱚᱡᱽ ᱜᱮ᱾ ᱧᱮᱞ ᱠᱟᱜ ᱞᱮᱜᱮ ᱢᱟᱨᱟᱜ ᱚᱠᱟ ᱥᱮᱫ ᱮ ᱫᱟᱬᱟ ᱵᱟᱲᱟᱭ ᱠᱟᱱᱟᱭ᱾ ᱱᱩᱠᱩ ᱩᱰᱟᱹᱣ ᱦᱚᱪᱚ ᱠᱮᱫᱮᱭᱟ ᱜᱤᱫᱽᱨᱟᱹ᱾ ᱮᱠᱟᱞ ᱦᱟᱱᱟ ᱥᱮᱫ ᱩᱰᱟᱹᱣ ᱛᱟᱵ ᱮᱱᱟ᱾ ᱚᱸᱰᱮ ᱟᱹᱰᱤ ᱢᱚᱡᱽ ᱵᱟᱦᱟ ᱠᱟᱹᱴᱤᱡ ᱠᱟᱹᱴᱤᱡ, ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱜᱼᱚ ᱱᱤᱭᱟᱹ ᱵᱟᱦᱟ᱾ ᱟᱹᱰᱤ ᱢᱚᱡᱽ᱾ ᱪᱮᱫ ᱞᱮᱠᱟᱢ ᱟᱹᱭᱠᱟᱹᱣ ᱮᱫᱟ ᱵᱟᱦᱟ ᱵᱟᱜᱟᱱ ᱨᱮ ᱵᱚᱞᱚ ᱠᱟᱛᱮ? ᱟᱪᱪᱷᱟ, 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 ᱚᱱᱠᱟᱢ ᱟᱹᱭᱠᱟᱹᱣ ᱮᱫᱟ? ᱥᱚ ᱠᱟᱱᱟ? ᱧᱩᱛᱩᱢ ᱠᱚ ᱵᱟᱠᱚ ᱚᱞ ᱠᱟᱫᱟ? ᱵᱟᱠᱚ ᱚᱞ ᱠᱟᱫᱟ᱾ ᱚᱱᱠᱟ ᱟᱹᱰᱤ ᱢᱚᱡᱽ ᱵᱟᱦᱟ ᱠᱟᱱᱟ᱾ ᱵᱟᱦᱟᱣ ᱠᱟᱱᱟ, ᱮᱱᱮ ᱜᱮ ᱵᱟᱦᱟᱜ ᱠᱟᱱ ᱛᱟᱦᱮᱸᱫ ᱱᱚᱰᱮ ᱫᱚ᱾ ᱟᱫᱚ ᱮᱱᱮ ᱜᱮ ᱵᱟᱦᱟ ᱧᱚᱜ ᱠᱟᱱᱟ᱾ ᱚᱱᱛᱮ ᱫᱚ ᱵᱟᱡᱟᱨ ᱠᱟᱱᱟ, ᱵᱟᱡᱟᱨ᱾ ᱯᱩᱨᱟᱹ ᱵᱟᱡᱟᱨ ᱠᱟᱱᱟ ᱚᱱᱛᱮ ᱫᱚ᱾ ᱠᱟᱨᱟᱢ ᱫᱟᱨᱮ ᱠᱚ, ᱠᱟᱨᱟᱢ ᱡᱚᱠᱷᱚᱡ ᱠᱚ ᱵᱟᱦᱟᱜᱼᱟ, ᱚᱱᱟ ᱞᱮᱠᱟ ᱧᱮᱞᱚᱜ ᱠᱟᱱᱟ᱾ ᱠᱟᱨᱟᱢ ᱡᱚᱠᱷᱚᱡ ᱠᱚ ᱵᱟᱦᱟᱜ᱾ ᱠᱟᱨᱟᱢ ᱡᱚᱠᱷᱚᱡ ᱠᱚ ᱵᱟᱦᱟᱜᱼᱟ, ᱚᱱᱠᱟ ᱞᱮᱠᱟ ᱧᱮᱞᱚᱜ ᱠᱟᱱᱟ᱾ ᱵᱟᱠᱚ ᱵᱟᱦᱟᱜᱼᱟ, ᱵᱚᱦᱚᱜ ᱨᱮ᱾ ᱵᱚᱦᱚᱜ ᱨᱮ᱾ ᱮᱠᱫᱚᱢ ᱚᱱᱠᱟ ᱜᱮ ᱫᱟᱨᱮ ᱢᱮᱱᱟᱜᱼᱟ᱾ ᱦᱮᱸ᱾ ᱜᱤᱫᱽᱨᱟᱹ ᱞᱮᱠᱟᱞᱤᱧ ᱟᱹᱪᱩᱨ ᱵᱟᱲᱟᱭᱮᱫᱟ᱾ ᱤᱥ, ᱤᱧ ᱵᱟᱲᱟᱭ ᱜᱮᱭᱟ ᱤᱧ ᱢᱟ᱾ ᱟᱹᱰᱤ ᱦᱤᱨᱳ ᱟᱹᱭᱠᱟᱹᱜ ᱠᱟᱱᱟ᱾ ᱡᱟᱹᱯᱤᱫ ᱞᱮᱜᱟᱧ, ᱡᱟᱹᱯᱤᱫ ᱞᱮᱜᱟ ᱠᱟᱜ ᱞᱮᱜᱮ ᱥᱮ, ᱡᱟᱹᱯᱤᱫ ᱞᱮᱜᱟ ᱠᱟᱜ ᱞᱮᱜᱮ ᱱᱚᱝᱠᱟ᱾ ᱨᱟᱭᱤᱴ, ᱴᱷᱤᱠ ᱜᱮᱭᱟ᱾ ᱪᱮᱫ ᱵᱚᱞᱮ ᱚᱱᱟ ᱰᱨᱟᱭᱵᱷᱟᱨᱤᱝ ᱪᱮᱫᱟ ᱱᱚᱣᱟ ᱨᱮᱫᱚ? ᱦᱮᱸ? ᱵᱟᱝ᱾ ᱜᱟᱛᱮ ᱠᱚ, ᱞᱟᱹᱭ ᱛᱟᱵᱚᱱ ᱯᱮ ᱛᱚᱵᱮ, ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱵᱷᱤᱰᱤᱭᱳ? ᱛᱷᱚᱲᱟ ᱜᱟᱱ ᱥᱟᱨᱮᱡ ᱠᱟᱱᱟ ᱱᱟᱥᱮᱭᱟᱜ, ᱟᱨ ᱵᱚᱱ ᱧᱮᱞ ᱠᱟᱜ ᱞᱮᱜᱮ᱾ ᱚᱸᱰᱮ ᱢᱤᱫᱴᱟᱝ ᱡᱟᱭᱜᱟ, ᱤᱭᱟᱹ ᱢᱮᱱᱟᱜᱼᱟ, ᱡᱤᱢ ᱞᱮᱠᱟᱱᱟᱜ᱾ ᱡᱟᱸᱜᱟᱧ ᱯᱷᱟᱸᱫᱟ ᱞᱮᱜᱟ ᱠᱟᱜ ᱞᱮᱜᱮ᱾ ᱟᱨ ᱡᱟᱸᱜᱟᱧ ᱯᱷᱟᱸᱫᱟ ᱞᱮᱫᱟ, ᱟᱹᱰᱤ ᱟᱸᱴ ᱞᱟᱸᱜᱟᱧ ᱟᱹᱭᱠᱟᱹᱣ ᱠᱮᱫᱟ᱾ ᱦᱟᱱᱮ ᱚᱸᱰᱮ ᱡᱤᱢ ᱚᱨ ᱞᱟᱹᱜᱤᱫ ᱠᱟᱱᱟ, ᱪᱮᱫ ᱞᱮᱠᱟᱧ ᱪᱟᱞᱟᱣ ᱞᱮᱱᱟ ᱚᱸᱰᱮ᱾ ᱚᱸᱰᱮ ᱧᱮᱞ ᱠᱚᱣᱟ ᱵᱚᱱ ᱪᱮᱫ ᱞᱮᱠᱟ ᱠᱚ ᱚᱨ ᱮᱫᱟ᱾ ᱦᱮᱸ, ᱵᱟᱹᱧ ᱚᱨ ᱵᱟᱲᱟ ᱠᱟᱫᱟ ᱛᱤᱥ ᱦᱚᱸ ᱡᱤᱢ᱾ ᱪᱟᱞᱟᱣ ᱞᱮᱱ ᱥᱮ ᱪᱟᱞᱟᱣ᱾ ᱦᱮᱸ, ᱦᱮᱸ, ᱵᱷᱟᱭ᱾ ᱤᱧ ᱫᱚ ᱪᱮᱫ ᱞᱮᱠᱟᱧ, ᱟᱢ ᱜᱮ᱾ ᱪᱮᱫ ᱟᱢ ᱟᱹᱭᱠᱟᱹᱣ ᱫᱟ? ᱯᱚᱨᱮ ᱞᱟᱸᱜᱟ ᱜᱮ ᱟᱹᱭᱠᱟᱹᱣ ᱮᱱᱟ᱾ ᱟᱹᱪᱩᱨᱚᱜ ᱢᱮ᱾ ᱯᱤᱭᱳ ᱪᱮᱬᱮ ᱨᱟᱜ ᱧᱚᱜᱟᱜ ᱠᱟᱱᱟ ᱟᱡ ᱢᱚᱛᱚᱡ ᱮᱠᱟᱞᱛᱮ᱾ ᱮᱠᱟᱞ ᱢᱚᱡᱽ ᱜᱮ ᱦᱚᱭ ᱫᱟ, ᱫᱟᱨᱮ ᱥᱟᱠᱟᱢ ᱠᱚ ᱞᱟᱲᱟᱜ ᱠᱟᱱᱟ, ᱜᱤᱫᱽᱨᱟᱹ ᱠᱚ ᱜᱟᱛᱮᱜ ᱠᱟᱱᱟ, ᱨᱟᱹᱥᱠᱟᱹ ᱠᱚ ᱧᱮᱞᱚᱜ ᱠᱟᱱᱟ᱾ ᱦᱚᱭ ᱫᱟ, ᱮᱠᱟᱞ ᱟᱹᱰᱤ ᱡᱤᱭᱟᱹᱲ ᱟᱹᱭᱠᱟᱹᱜ ᱠᱟᱱᱟ᱾ ᱩᱱᱟᱹᱜ ᱡᱤᱭᱟᱹᱲ ᱟᱹᱭᱠᱟᱹᱜ ᱠᱟᱱᱟ, ᱵᱚᱞᱮ ᱢᱚᱡᱽ ᱜᱮ ᱟᱹᱭᱠᱟᱹᱜ ᱠᱟᱱᱟ᱾ ᱛᱚ ᱨᱤᱢᱤᱞ ᱧᱚᱜ ᱠᱟᱫᱟ, ᱛᱮᱦᱮᱧᱟᱜ ᱢᱳᱥᱚᱢ ᱫᱚ ᱛᱷᱚᱲᱟ ᱨᱳᱢᱟᱱᱴᱤᱠ ᱜᱮᱭᱟ᱾ ᱟᱨ ᱚᱱᱟᱛᱮ ᱢᱚᱡᱽ ᱜᱮ ᱟᱹᱭᱠᱟᱹᱜ ᱠᱟᱱᱟ᱾ ᱟᱭᱢᱟ ᱰᱷᱮᱨ ᱦᱚᱲ ᱠᱚ ᱫᱮᱡ ᱠᱟᱱᱟ, ᱛᱷᱚᱲᱟ ᱦᱟᱹᱱᱠᱩ ᱧᱮᱞ ᱠᱚ ᱯᱮ, ᱯᱮᱨᱮᱡ ᱠᱟᱫᱟ ᱠᱚ ᱚᱸᱰᱮ᱾ ᱵᱷᱤᱰᱤᱭᱳ ᱠᱟᱱᱟ ᱠᱚ, ᱫᱟᱹᱲ ᱵᱟᱲᱟᱭ ᱫᱟᱠᱚ, ᱜᱟᱛᱮᱜ ᱠᱟᱱᱟ ᱠᱚ ᱜᱤᱫᱽᱨᱟᱹ ᱠᱚ᱾ ᱡᱚᱛᱚ ᱠᱷᱚᱱ ᱢᱚᱡᱽ ᱜᱤᱫᱽᱨᱟᱹ ᱥᱟᱭᱠᱮᱞ ᱜᱟᱛᱮᱜ ᱠᱟᱱᱟ, ᱩᱱᱠᱩ ᱠᱚ ᱧᱮᱞᱚᱜ ᱠᱟᱱᱟ ᱢᱚᱡᱽ ᱫᱚ, ᱡᱚᱛᱚ ᱠᱷᱚᱱ ᱢᱚᱡᱽ᱾ ᱟᱢ ᱡᱚᱛᱚ ᱠᱷᱚᱱ ᱢᱚᱡᱽ ᱪᱮᱫ ᱮᱢ ᱧᱮᱞ ᱠᱮᱫᱟ? ᱡᱚᱛᱚ ᱠᱷᱚᱱ ᱵᱚᱞᱮ ᱡᱟᱣ ᱛᱮᱞᱟᱝ ᱜᱷᱩᱢᱟᱹᱣ ᱮᱱᱟ ᱱᱟᱦᱟᱜ, ᱞᱟᱝ ᱧᱮᱞ ᱢᱩᱪᱟᱹᱫ ᱮᱫᱟ ᱱᱟᱦᱟᱜ᱾ ᱱᱚᱰᱮ ᱧᱮᱞ ᱠᱮᱫᱟᱢ, ᱞᱟᱝ ᱫᱩᱲᱩᱵ ᱞᱮᱱᱟ ᱛᱩᱢᱫᱟᱜ ᱞᱮᱠᱟ᱾ ᱳ ᱟᱪᱪᱷᱟ, ᱦᱮᱸ᱾ ᱟᱫᱚ ᱡᱟᱦᱟᱸᱭ ᱠᱚ ᱦᱮᱡ ᱞᱮᱱᱠᱷᱟᱱ ᱚᱱᱟ ᱛᱩᱢᱫᱟᱜ ᱠᱚ ᱫᱚᱦᱚ ᱵᱟᱲᱟ ᱟᱠᱟᱫᱟ᱾ ᱦᱮᱸ, ᱛᱩᱢᱫᱟᱜ ᱠᱚ ᱫᱚᱦᱚ ᱵᱟᱲᱟ ᱟᱠᱟᱫᱟ᱾ ᱦᱮᱸ, ᱠᱷᱟᱨᱮᱱ ᱠᱷᱟᱨᱮᱱ ᱟᱛᱨᱟ ᱨᱮ ᱦᱮᱸᱫᱮ ᱜᱮᱭᱟ ᱛᱚ᱾ ᱦᱮᱸ, ᱟᱛᱨᱟ ᱨᱮ ᱦᱮᱸᱫᱮ ᱜᱮᱭᱟ᱾ ᱦᱮᱸ᱾ ᱚᱱᱮ ᱚᱱᱠᱟ ᱧᱮᱞᱚᱜ ᱠᱟᱱᱟ᱾ ᱤᱱᱟᱹᱜᱮ, ᱟᱨ ᱚᱱᱟ ᱵᱟᱦᱟ ᱠᱚ᱾ ᱦᱮᱸ, ᱵᱟᱦᱟ ᱠᱚ᱾ ᱟᱨ ᱢᱟᱨᱟᱜ ᱞᱟᱝ ᱧᱮᱞ ᱠᱮᱫᱮᱭᱟ᱾ ᱦᱮᱸ, ᱢᱟᱨᱟᱜ ᱞᱟᱝ ᱧᱮᱞ ᱠᱮᱫᱮᱭᱟ ᱚᱸᱰᱮ ᱦᱚᱸ, ᱢᱚᱡᱽ ᱜᱮ᱾ ᱢᱟᱨᱟᱜ ᱞᱟᱝ ᱧᱮᱞ ᱠᱮᱫᱮᱭᱟ᱾ ᱟᱨ ᱡᱚᱛᱚ ᱠᱷᱚᱡ ᱫᱚ ᱦᱟᱱᱟ ᱠᱚ ᱟᱲᱟᱜ ᱚᱱᱮ ᱠᱚ, ᱛᱟᱨ ᱛᱟᱨ ᱛᱮᱠᱚ, ᱦᱮᱸ᱾ ᱚᱱᱟ ᱠᱚ ᱟᱲᱟᱜ ᱠᱚᱣᱟ, ᱮᱠᱟᱞ ᱦᱟᱱᱟ ᱟᱹᱰᱤ ᱥᱟᱺᱜᱤᱧ᱾ ᱵᱮᱪᱟᱨᱟ ᱢᱤᱫᱴᱮᱡ ᱠᱩᱲᱤ ᱛᱤᱱᱟᱹᱜ ᱯᱷᱟᱥᱟᱣ ᱞᱮᱱᱟ᱾ ᱦᱮᱸ, ᱵᱮᱪᱟᱨᱟ ᱮᱠᱟᱞᱮ ᱥᱮᱸᱥᱚ ᱚᱱᱠᱟ ᱥᱟᱦᱮᱸᱫ ᱮᱫ ᱛᱟᱦᱮᱸᱜᱼᱟ, ᱮᱠᱟᱞ ᱵᱚᱛᱚᱨ ᱠᱟᱱ ᱛᱟᱦᱮᱸᱜᱼᱟ᱾ ᱛᱟᱞᱟᱨᱮ ᱠᱚᱭᱚᱜ ᱵᱟᱲᱟᱭᱮᱫ ᱛᱟᱦᱮᱸᱜᱼᱟ ᱦᱟᱱᱛᱮ ᱱᱟᱛᱮ ᱢᱟᱭᱟᱜ ᱢᱤᱭᱩᱜ᱾ ᱟᱫᱚ ᱚᱸᱰᱮ ᱠᱷᱚᱡ ᱠᱚ ᱯᱷᱟᱥᱟᱣ ᱠᱟᱱ ᱛᱟᱦᱮᱸᱫ, ᱚᱸᱰᱮ ᱠᱚ ᱚᱨ ᱤᱫᱤ ᱠᱮᱫᱮᱭᱟ ᱟᱨᱦᱚᱸ᱾ ᱱᱚᱜᱼᱚᱭ ᱟᱨᱦᱚᱸ ᱪᱮᱫ ᱠᱚ ᱵᱮᱱᱟᱣ ᱮᱫᱟ ᱱᱚᱣᱟ? ᱱᱚᱜᱼᱚᱭ ᱱᱟᱣᱟᱱᱟᱜ ᱠᱚ ᱵᱮᱱᱟᱣ ᱮᱫᱟ᱾ ᱟᱢ ᱫᱚ ᱪᱮᱫ ᱠᱟᱱᱟ, ᱱᱚᱣᱟ ᱯᱟᱨᱠ ᱫᱚ ᱯᱩᱨᱟᱹ ᱟᱹᱣᱨᱤ ᱠᱚ ᱵᱮᱱᱟᱣᱟ᱾ ᱵᱮᱱᱟᱣ ᱟᱠᱚ ᱱᱟᱦᱟᱜ᱾ ᱫᱟᱜ ᱤᱭᱟᱹ, ᱚᱱᱮ ᱠᱟᱨᱟᱢ ᱫᱚᱱ ᱡᱚᱠᱷᱮᱡ ᱠᱚ ᱵᱟᱦᱟᱭ, ᱚᱱᱟ ᱵᱟᱦᱟ ᱫᱟᱜ ᱵᱟᱦᱟ ᱤᱭᱟᱹ ᱠᱤᱨᱤᱧ ᱠᱟᱛᱮ ᱚᱱᱟ ᱨᱟᱵᱚᱴ ᱨᱮ ᱧᱟᱢᱚᱜ ᱠᱟᱱ, ᱚᱱᱠᱟᱱᱟᱜ ᱫᱟᱨᱮ ᱢᱮᱱᱟᱜᱼᱟ ᱵᱟᱝ? ᱚᱱᱠᱟᱱᱟᱜ ᱫᱟᱨᱮ, ᱦᱮᱸ, ᱚᱱᱟ ᱦᱚᱸᱢ ᱧᱮᱞ, ᱚᱱᱟ ᱢᱚᱡᱮᱢ ᱧᱮᱞ ᱠᱮᱫᱟ? ᱚᱱᱟᱧ ᱧᱮᱞ ᱠᱮᱫᱟ᱾ ᱟᱹᱰᱤ ᱨᱟᱹᱥᱠᱟᱹ ᱟᱹᱭᱠᱟᱹᱜ᱾ ᱦᱮᱸ, ᱚᱱᱟ ᱦᱚᱸ ᱛᱟᱦᱮᱸ ᱠᱟᱱᱟ᱾ ᱫᱟᱨᱮ ᱠᱟᱱᱟ᱾ ᱟᱨ ᱚᱱᱟ ᱠᱚ ᱡᱟᱦᱟᱸᱭ ᱠᱚ ᱵᱟᱦᱟᱭᱮᱫ ᱠᱟᱱ ᱫᱚ, ᱚᱱᱟ ᱫᱚ ᱯᱞᱟᱥᱴᱤᱠ ᱨᱮᱠᱚ ᱵᱟᱦᱟᱭᱮᱫᱟ᱾ ᱦᱮᱸ, ᱦᱮᱸ, ᱯᱞᱟᱥᱴᱤᱠ᱾ ᱟᱨ ᱫᱚ ᱫᱟᱨᱮ ᱛᱮᱫ ᱠᱟᱱᱟ ᱮᱱᱛᱮᱫ᱾ ᱦᱮᱸ, ᱦᱮᱸ, ᱫᱟᱨᱮ ᱟᱹᱰᱤ ᱛᱮᱫ᱾ ᱢᱚᱡᱽ᱾ ᱦᱮᱸ᱾ ᱟᱪᱪᱷᱟ, पहले कैप्शन था, पहले कैप्शन था इधर, गार्ड, गार्ड आप ही लगते हैं, ऐसा ही, ऐसा लग रहा था उनका ड्रेस से। अभी देख रहे थे ऐसा ही। ᱱᱚᱸᱰᱮ ᱫᱚ ᱚᱱᱮ ᱢᱟᱱᱮ ᱤᱭᱟᱹ ᱠᱚ, ᱫᱟᱨᱮ ᱠᱚ, ᱱᱟᱣᱟᱱᱟᱜ ᱫᱟᱨᱮ ᱠᱚ ᱨᱚᱦᱚᱭ ᱟᱠᱟᱫᱟ᱾ ᱦᱮᱸ, ᱦᱮᱸ᱾ ᱪᱟᱞᱟᱜ ᱢᱮ ᱥᱮ᱾ ᱪᱟᱞᱟᱜ ᱠᱟᱱᱟ᱾ ᱦᱮᱸ, ᱧᱮᱞ ᱦᱚᱪᱚ ᱠᱚᱣᱟᱞᱮ᱾ ᱧᱮᱞ ᱛᱟᱵᱚᱱ ᱯᱮ᱾ ᱦᱮᱸ, ᱚᱠᱟ ᱨᱮ ᱚᱱᱠᱟ ᱠᱚ ᱚᱢᱚᱱ ᱦᱚᱪᱚᱭᱮᱫᱟ᱾ ᱚᱢᱚᱱ ᱫᱚ ᱪᱮᱫ? ᱟᱯᱷᱚᱨ ᱫᱟᱠᱚ᱾ ᱦᱮᱸ, ᱟᱯᱷᱚᱨ ᱫᱟᱠᱚ᱾ ᱢᱮᱱᱠᱷᱟᱱ ᱫᱷᱤᱨᱤ ᱠᱟᱱᱟ᱾ ᱦᱮᱸ, ᱟᱨ ᱫᱷᱤᱨᱤ ᱨᱮ ᱧᱮᱞ ᱢᱮ, ᱡᱟᱱᱟᱢ ᱦᱚᱪᱚᱭ ᱫᱟᱠᱚ᱾ ᱫᱷᱤᱨᱤ ᱨᱮᱠᱚ ᱡᱟᱱᱟᱢ ᱦᱚᱪᱚᱭᱮᱫᱟ᱾ ᱟᱨ ᱚᱱᱟ ᱧᱮᱞᱚᱜ ᱠᱟᱱᱟ ᱟᱹᱰᱤ ᱢᱚᱡᱽ᱾ ᱟᱹᱰᱤ ᱢᱚᱡᱽ, ᱦᱮᱸ, ᱟᱹᱰᱤ ᱢᱚᱡᱽ ᱧᱮᱞᱚᱜ ᱠᱟᱱᱟ᱾ ᱱᱚᱣᱟ ᱠᱚ ᱵᱟᱦᱟ ᱟᱵᱚ ᱥᱮᱫ ᱵᱚ ᱨᱚᱦᱚᱭ ᱞᱮᱠᱷᱟᱱ ᱦᱟᱥᱟ ᱨᱮᱦᱚᱸ ᱵᱟᱝ ᱡᱩᱛᱩᱜᱼᱟ᱾ ᱧᱮᱞ ᱢᱮ, ᱫᱷᱤᱨᱤ ᱨᱮ ᱡᱟᱱᱟᱢ ᱫᱷᱤᱨᱤ ᱨᱮ, ᱦᱮᱸ, ᱫᱷᱤᱨᱤ ᱨᱮ ᱡᱟᱱᱟᱢ ᱠᱚᱜᱼᱟ, ᱟᱹᱰᱤ ᱢᱚᱡᱽ᱾ ᱦᱳᱭ᱾ ᱫᱮᱞᱟ, ᱟᱪᱪᱷᱟ᱾ ᱥᱩᱨᱩᱡᱽᱢᱩᱠᱷᱤ, ᱱᱚᱣᱟ ᱥᱩᱨᱩᱡᱽᱢᱩᱠᱷᱤ ᱠᱟᱱ ᱜᱮᱭᱟ ᱛᱚ? ᱪᱮᱫ? ᱚᱱᱠᱟᱱᱟᱜ ᱠᱟᱱᱟ, ᱚᱱᱟ ᱫᱚ ᱵᱟᱝ ᱠᱟᱱᱟ᱾ ᱦᱮᱸ᱾ ᱟᱨ ᱱᱚᱣᱟ ᱫᱚ ᱱᱟᱜ ᱠᱮᱠᱴᱟᱥ ᱜᱟᱨᱰᱮᱱ, ᱠᱮᱠᱴᱟᱥ ᱜᱟᱨᱰᱮᱱ ᱠᱟᱱᱟ᱾ ᱵᱚᱞᱚ ᱞᱮᱱᱜᱮ, ᱧᱮᱞ ᱠᱟᱜ ᱞᱮᱜᱮ᱾ ᱧᱮᱞ ᱛᱟᱵᱚᱱ ᱯᱮ, ᱱᱚᱜᱼᱚ ᱱᱚᱝᱠᱟ ᱠᱚ ᱨᱚᱦᱚᱭ ᱠᱟᱫᱟ᱾ ᱱᱚᱣᱟ ᱯᱮ ᱧᱮᱞ ᱴᱷᱤᱠᱟ? ᱱᱤᱭᱟᱹ ᱪᱮᱫ ᱠᱚ ᱢᱮᱛᱟᱜᱼᱟ? ᱢᱟ ᱡᱟᱦᱟᱸᱭ ᱜᱮ ᱱᱚᱣᱟ ᱯᱮ ᱧᱮᱞ ᱴᱷᱤᱠᱮᱫ ᱠᱟᱱ ᱠᱷᱟᱡ, ᱠᱚᱢᱮᱱᱴ ᱠᱟᱛᱮ ᱞᱟᱹᱭ ᱛᱟᱵᱚᱱ ᱯᱮ, ᱱᱚᱣᱟ ᱪᱮᱫ ᱠᱚ ᱢᱮᱛᱟᱜᱼᱟ᱾ ᱟᱨ ᱟᱹᱞᱤᱧ ᱫᱚ ᱵᱟᱹᱞᱤᱧ ᱧᱮᱞ ᱴᱷᱤᱠ ᱮᱫᱟ ᱪᱮᱫ ᱠᱚ ᱚᱞ ᱠᱟᱫᱟ᱾ ᱟᱨᱮ ᱵᱟᱯ ᱨᱮ! ᱰᱮ ᱢᱩᱱᱩ ᱢᱩᱱᱩ ᱜᱤᱫᱽᱨᱟᱹ ᱞᱤᱧ ᱧᱮᱞ ᱠᱮᱫᱮᱭᱟ ᱱᱚᱰᱮ, ᱫᱟᱬᱟ ᱵᱟᱲᱟᱭ ᱠᱟᱱᱟᱭ ᱢᱚᱡᱽ ᱜᱮ᱾ ᱚ, ᱚᱸᱰᱮ ᱠᱚ ᱚᱞ ᱠᱟᱫᱟ, ᱡᱟᱦᱟᱱᱟᱜ ᱧᱩᱛᱩᱢ ᱢᱮᱱᱟᱜᱼᱟ᱾ ᱧᱮᱞ ᱛᱟᱵᱚᱱ ᱯᱮ ᱱᱚᱜᱼᱚᱭ᱾ ᱤᱪᱤᱱᱳᱯᱤᱥᱤᱥ, ᱤᱪᱤᱱᱳᱯᱤᱥᱤᱥ ᱦᱟᱭᱵᱨᱤᱰᱟᱢ ᱠᱟᱱᱟ ᱱᱚᱣᱟ ᱵᱟᱦᱟ ᱫᱚ᱾ ᱱᱚᱜᱼᱚᱭ ᱧᱮᱞ ᱛᱟᱵᱚᱱ ᱯᱮ, ᱦᱚᱸᱜᱼᱚ ᱱᱚᱝᱠᱟ ᱵᱷᱤᱛᱨᱤ ᱨᱮᱠᱚ ᱨᱚᱦᱚᱭ ᱠᱟᱫᱟ ᱱᱚᱣᱟ ᱫᱚ ᱢᱚᱡᱽ ᱜᱮ᱾ ᱱᱚᱣᱟ ᱠᱚ ᱧᱮᱞ ᱴᱷᱤᱠ ᱫᱟ, ᱱᱚᱣᱟ ᱪᱮᱫ ᱠᱟᱱᱟ? ᱱᱚᱣᱟ ᱪᱮᱫ ᱠᱟᱱᱟ? ᱱᱚᱜᱼᱚ ᱱᱤᱭᱟᱹ? ᱚ, ᱫᱷᱤᱨᱤ ᱠᱟᱱᱟ᱾ ᱱᱚᱣᱟ ᱫᱚ ᱫᱷᱤᱨᱤ ᱠᱟᱱᱟ᱾ ᱠᱟᱹᱴᱤᱡ ᱠᱟᱹᱴᱤᱡ ᱜᱤᱫᱽᱨᱟᱹ ᱠᱚ ᱯᱷᱳᱴᱳᱭᱮᱫ ᱠᱚᱣᱟ ᱢᱚᱡᱽ ᱜᱮ᱾ ᱫᱮᱞᱟ, ᱟᱪᱪᱷᱟ, ᱫᱮᱞᱟ ᱵᱚᱱ ᱧᱮᱞ᱾ ᱚᱸᱰᱮ ᱪᱮᱫ ᱠᱟᱱᱟ ᱚᱱᱟ ᱫᱚ? ᱤᱠᱳᱨᱵᱤᱭᱟ ᱥᱴᱮᱞᱟᱴᱟ᱾ ᱤᱠᱳᱨᱵᱤᱭᱟ ᱥᱴᱮᱞᱟᱴᱟ᱾ ᱱᱚᱣᱟ ᱫᱟᱨᱮ ᱠᱚ ᱢᱮᱱᱟᱜᱼᱟ, ᱵᱟᱦᱟ ᱨᱮᱭᱟᱜ ᱧᱩᱛᱩᱢ ᱠᱟᱱᱟ᱾ ᱱᱚᱣᱟ ᱟᱹᱰᱤ ᱵᱚᱛᱚᱨ ᱧᱮᱞᱚᱜ ᱠᱟᱱᱟ᱾ ᱵᱚᱛᱚᱨᱮᱢ ᱧᱮᱞ ᱮᱫᱟ ᱥᱮ ᱵᱟᱝ ᱟᱢ? ᱡᱟᱦᱟᱸᱭᱮᱢ ᱥᱟᱵ ᱨᱟᱠᱟᱵ ᱯᱟᱹᱴᱤᱜ ᱟᱢ᱾ ᱯᱟᱹᱴᱤᱜ ᱟᱢ᱾ ᱞᱮᱠᱤᱱ ᱚᱱᱟ ᱫᱚ ᱤᱭᱟᱹ ᱠᱟᱱᱟ, ᱛᱟᱨ ᱠᱟᱱᱟ ᱡᱟᱹᱱᱤᱡ᱾ ᱵᱤᱨᱯᱟ ᱠᱟᱲᱤ, ᱵᱤᱨᱯᱟ ᱠᱟᱲᱤ ᱠᱟᱱᱟ? ᱦᱚᱸ, ᱵᱟᱹᱧ ᱞᱟᱹᱭ ᱫᱟᱲᱮᱭᱟᱜᱼᱟ᱾ ᱵᱟᱝ ᱠᱟᱱᱟ᱾ ᱦᱩᱭ ᱫᱟᱲᱮᱭᱟᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ ᱵᱚᱭᱦᱟ ᱠᱚ, ᱪᱮᱫ ᱫᱟᱨᱮ ᱠᱟᱱᱟ ᱥᱮ ᱪᱮᱫ ᱠᱟᱱᱟ ᱱᱚᱣᱟ? ᱞᱟᱹᱭ ᱛᱟᱵᱚᱱ ᱯᱮ᱾ ᱱᱚᱣᱟ ᱯᱮ ᱧᱮᱞ ᱴᱷᱤᱠ ᱜᱮᱭᱟ? ᱱᱚᱣᱟ ᱪᱮᱫ ᱠᱟᱱᱟ? ᱟᱱᱟᱨᱚᱥ? ᱵᱟᱝ ᱠᱟᱱᱟ ᱟᱱᱟᱨᱚᱥ᱾ ᱚᱱᱠᱟᱱᱟᱜ ᱠᱟᱱ ᱜᱮᱭᱟ, ᱢᱮᱱᱠᱷᱟᱱ ᱟᱱᱟᱨᱚᱥ ᱫᱚ ᱵᱟᱝ ᱠᱟᱱᱟ᱾ ᱠᱷᱟᱥ ᱠᱟᱨᱛᱮ ᱚᱱᱟ ᱠᱚ, ᱦᱳᱭ, ᱦᱳᱭ᱾ ᱱᱤᱭᱟᱹ ᱫᱚ ᱟᱵᱚ ᱥᱮᱫ ᱨᱮᱦᱚᱸ ᱢᱮᱱᱟᱜᱼᱟ, ᱱᱚᱣᱟ ᱨᱟᱱ ᱠᱚ᱾ ᱨᱟᱱ ᱠᱚ᱾ ᱵᱤᱞᱤ ᱠᱟᱱᱟ ᱥᱮ ᱪᱮᱫ ᱱᱚᱣᱟ ᱫᱚ? ᱦᱮᱸ? ᱱᱚᱣᱟ ᱫᱚ ᱵᱤᱞᱤᱭᱟᱜ ᱠᱟᱱᱟ ᱥᱮ ᱪᱮᱫ? ᱦᱟᱲᱟᱢ ᱱᱟ ᱥᱮ ᱪᱮᱫ? ᱨᱚᱝ ᱵᱚᱫᱚᱞ ᱜᱮ᱾ ᱟᱨ ᱚᱱᱟ ᱪᱮᱫ ᱠᱟᱱᱟ? ᱳᱦᱳ, ᱱᱚᱣᱟ ᱟᱹᱰᱤ ᱢᱚᱡᱽ ᱧᱮᱞᱚᱜ ᱠᱟᱱᱟ᱾ ᱧᱮᱞ ᱦᱚᱪᱚ ᱠᱚᱢ, ᱧᱮᱞ ᱦᱚᱪᱚ ᱠᱚᱢ, ᱱᱚᱣᱟ ᱪᱮᱫ ᱠᱟᱱᱟ? ᱪᱮᱫ ᱠᱟᱱᱟ ᱱᱚᱣᱟ? ᱢᱟ ᱞᱟᱹᱭ ᱛᱟᱵᱚᱱ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ, ᱱᱚᱣᱟ ᱪᱮᱫ ᱠᱟᱱᱟ? ᱚᱱᱮ ᱚᱱᱟᱴᱟᱜ, ᱚᱱᱮ ᱚᱱᱟᱴᱟᱜ, ᱚᱱᱟᱴᱟᱜ᱾ ᱚᱱᱮ, ᱚᱱᱮ, ᱚᱱᱮ᱾ ᱦᱳᱭ᱾ ᱢᱟ ᱛᱚᱵᱮ, ᱱᱚᱰᱮ ᱦᱟᱹᱵᱤᱡ ᱜᱮ ᱱᱚᱰᱮᱱᱟᱜ ᱫᱚ᱾ ᱱᱤᱭᱟᱹ ᱠᱟᱹᱴᱤᱡ ᱧᱚᱜ ᱜᱮᱭᱟ ᱱᱚᱰᱮ ᱫᱚ, ᱢᱚᱡᱽ ᱠᱚ ᱨᱚᱦᱚᱭ ᱠᱟᱛᱮ ᱠᱚ ᱡᱩᱣᱟᱹᱱ ᱦᱚᱪᱚ ᱠᱟᱫᱟ᱾ ᱱᱚᱣᱟ ᱫᱚ ᱱᱟᱦᱟᱜ ᱠᱚ ᱥᱟᱵ ᱠᱷᱟᱡ ᱫᱚ ᱥᱟᱹᱨᱤ ᱡᱟᱹᱱᱩᱢ ᱠᱟᱱᱟ᱾ ᱡᱟᱹᱱᱩᱢ ᱠᱟᱱᱟ? ᱦᱮᱸ, ᱯᱟᱹᱴᱤ ᱠᱟᱱᱟ᱾